ᱦᱮᱞᱳ ᱜᱟᱛᱮ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱞᱟᱹᱜᱤᱫ ᱛᱮ ᱤᱧᱟᱹᱜ ᱥᱟᱜᱮᱱ ᱴᱩᱰᱩ ᱰᱮᱞᱤ ᱵᱞᱚᱜ ᱤᱭᱩᱴᱩᱵᱽ ᱪᱮᱱᱮᱞ ᱨᱮ ᱡᱚᱛᱚ ᱠᱚᱧ ᱟᱛᱨᱟᱢ ᱫᱟᱨᱟᱢᱮᱫ ᱯᱮᱭᱟ, ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱢᱤᱫ ᱡᱟᱭᱜᱟ ᱵᱚᱱ ᱪᱟᱞᱟᱜ ᱞᱟᱹᱜᱤᱫ, ᱟᱹᱰᱤ ᱵᱮᱥ ᱡᱟᱭᱜᱟ ᱠᱟᱱᱟ᱾ ᱚᱸᱰᱮ ᱪᱟᱞᱟᱣ ᱠᱟᱛᱮᱫ ᱱᱚᱝᱠᱟ ᱵᱩᱡᱷᱟᱹᱜᱼᱟ ᱡᱮ ᱠᱟᱹᱦᱤᱥ ᱟᱠᱟᱱ ᱢᱚᱱᱮ ᱡᱤᱣᱤ ᱠᱚ ᱥᱮ ᱟᱹᱲᱤᱥ ᱟᱠᱟᱱ ᱢᱚᱱᱮ ᱡᱤᱣᱤ ᱠᱚ ᱠᱟᱹᱡ ᱦᱟᱹᱞᱠᱟᱹ ᱧᱚᱜᱚᱜᱼᱟ᱾ ᱛᱚ ᱚᱱᱠᱟᱱ ᱡᱟᱭᱜᱟ ᱵᱚᱱ ᱪᱟᱞᱟᱜ ᱠᱟᱱᱟ᱾ ᱟᱹᱰᱤ ᱵᱮᱥ ᱡᱟᱭᱜᱟ ᱠᱟᱱᱟ, ᱱᱟᱯᱟᱭ ᱡᱟᱭᱜᱟ ᱠᱟᱱᱟ᱾ ᱛᱚ ᱚᱸᱰᱮ ᱥᱮᱴᱮᱨ ᱠᱟᱛᱮ ᱵᱚᱱ ᱧᱮᱞᱟ ᱪᱮᱫ ᱡᱟᱭᱜᱟ ᱠᱟᱱᱟ, ᱪᱮᱫ ᱫᱚ ᱵᱟᱝ, ᱪᱮᱫ ᱤᱧ ᱫᱮᱠᱷᱟᱣ ᱟᱯᱮ ᱞᱟᱹᱜᱤᱫ᱾ ᱛᱚ ᱵᱷᱤᱰᱤᱭᱳ ᱢᱩᱪᱟᱹᱫ ᱦᱟᱹᱵᱤᱡ ᱛᱟᱵᱚᱱ ᱧᱮᱞ ᱯᱮ, ᱵᱷᱤᱰᱤᱭᱳ ᱨᱮ ᱛᱟᱦᱮᱱ ᱯᱮ ᱛᱟᱵᱚᱱ᱾ ᱟᱨ ᱡᱟᱦᱟᱸᱭ ᱠᱚ ᱡᱩᱫᱤ ᱪᱮᱱᱮᱞ ᱨᱮᱵᱚᱱ ᱱᱟᱣᱟ ᱜᱮᱭᱟ, ᱵᱷᱤᱰᱤᱭᱳ ᱵᱚᱱ ᱱᱟᱣᱟ ᱜᱮᱵᱚᱱ ᱧᱮᱞᱮᱫᱼᱟ, ᱮᱱᱠᱷᱟᱱ ᱩᱱᱠᱩ ᱫᱚ ᱪᱮᱱᱮᱞ ᱵᱚᱱ ᱥᱟᱵᱥᱠᱨᱟᱭᱤᱵᱽ ᱧᱚᱜ ᱠᱟᱜ ᱢᱟ᱾ ᱟᱨ ᱡᱟᱦᱟᱸᱭ ᱠᱚ ᱢᱟᱨᱮ ᱜᱮᱭᱟ ᱵᱚᱱ ᱟᱨ ᱱᱟᱣᱟᱱ ᱠᱚᱦᱚᱸ, ᱡᱚᱛᱚ ᱠᱚᱜᱮ ᱥᱮᱭᱟᱨ ᱢᱟᱵᱚᱱ, ᱞᱟᱭᱤᱠ ᱢᱟᱵᱚᱱ ᱟᱨ ᱠᱚᱢᱮᱱᱴ ᱵᱚᱱ ᱠᱚᱢᱮᱱᱴ ᱧᱚᱜ ᱠᱟᱜ ᱢᱟ, ᱪᱮᱫᱟᱜ ᱥᱮ ᱵᱮᱥ ᱵᱮᱱᱟᱜ ᱠᱟᱱᱟ, ᱵᱟᱝ ᱵᱮᱥ ᱵᱮᱱᱟᱜ ᱠᱟᱱᱟ, ᱚᱱᱟ ᱠᱚ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ᱾ ᱛᱚ ᱫᱮᱞᱟ ᱱᱤᱛᱚᱜ ᱫᱚ ᱚᱱᱛᱮ ᱜᱮᱵᱚᱱ ᱪᱟᱞᱟᱣ ᱞᱮᱱ ᱜᱮ᱾ ᱡᱚᱛᱚᱣᱟᱜ ᱤᱧ ᱨᱮᱰᱤ ᱫᱚᱧ ᱨᱮᱰᱤ ᱟᱠᱟᱱ ᱜᱮᱭᱟ, ᱱᱤᱛᱚᱜ ᱠᱟᱹᱡ ᱫᱚᱛᱚᱧ ᱦᱚᱨᱚᱜ ᱧᱚᱜ ᱞᱮᱜᱮ, ᱤᱱᱟᱹ ᱯᱚᱨ ᱵᱚᱱ ᱪᱟᱞᱟᱜᱼᱟ ᱱᱟᱦᱟᱜ᱾ ᱱᱚᱝᱠᱟ ᱪᱟᱞᱟᱜ ᱦᱩᱭᱩᱜ ᱠᱟᱱᱟ, ᱥᱟᱭᱠᱮᱞ ᱛᱮᱞᱤᱧ ᱪᱟᱞᱟᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱥᱟᱭᱠᱮᱞ ᱛᱮᱞᱤᱧ ᱪᱟᱞᱟᱜ ᱠᱟᱱᱟ᱾ ᱟᱨ ᱱᱩᱭ ᱫᱚ ᱵᱚᱭᱦᱟ ᱜᱤᱫᱽᱨᱟᱹ ᱠᱟᱱᱟᱭ, ᱵᱚᱭᱦᱟ ᱠᱚᱲᱟ ᱠᱟᱱᱟᱭ ᱛᱤᱧ᱾ ᱦᱮᱸ ᱥᱮ, ᱱᱚᱜᱼᱚ ᱱᱚᱝᱠᱟ ᱞᱤᱧ ᱪᱟᱞᱟᱜ ᱠᱟᱱᱟ᱾ ᱟᱹᱛᱩ ᱴᱚᱞᱟ ᱵᱚᱭᱦᱟ ᱠᱟᱱᱟᱭ, ᱱᱤᱡᱮ ᱵᱚᱭᱦᱟ ᱩᱛᱟᱹᱨ ᱫᱚ ᱵᱟᱝ ᱠᱟᱱᱟᱭ᱾ ᱥᱟᱭᱠᱮᱞ ᱞᱟᱜᱟ ᱟᱠᱟᱫᱼᱟᱭ, ᱟᱡ ᱤᱧ ᱞᱟᱜᱟ ᱦᱚᱪᱚ ᱟᱠᱟᱫᱮᱭᱟ, ᱤᱧ ᱫᱚ ᱛᱟᱭᱚᱢ ᱨᱤᱧ ᱫᱩᱲᱩᱵ ᱟᱠᱟᱱᱟ᱾ ᱟᱨ ᱱᱚᱣᱟ ᱫᱚ ᱢᱮᱱ ᱨᱳᱰ ᱠᱟᱱᱟ᱾ ᱟᱹᱰᱤ ᱵᱮᱥ ᱡᱟᱭᱜᱟ ᱠᱟᱱᱟ ᱱᱟᱦᱟᱜ, ᱪᱟᱞᱟᱣ ᱠᱟᱛᱮ ᱵᱚᱱ ᱧᱮᱞᱟ᱾ ᱟᱹᱰᱤ ᱱᱟᱯᱟᱭ ᱡᱟᱭᱜᱟ ᱛᱮ ᱱᱟᱦᱟᱜ ᱤᱧ ᱤᱫᱤᱭᱮᱫ ᱯᱮᱭᱟ ᱛᱟᱵᱚᱱ᱾ ᱧᱮᱞᱟᱵᱚᱱ, ᱱᱤᱛᱚᱜ ᱵᱚᱱ ᱥᱮᱴᱮᱨ ᱟᱠᱟᱱᱟ ᱟᱹᱰᱤ ᱵᱮᱥ ᱡᱟᱭᱜᱟ ᱨᱮ᱾ ᱱᱚᱰᱮ ᱚᱞ ᱟᱠᱟᱱᱟ, ᱧᱮᱞ ᱯᱮ ᱛᱟᱵᱚᱱ, ᱰᱮᱣᱠᱟ ᱤᱠᱳ ᱯᱟᱨᱠ ᱚᱞ ᱟᱠᱟᱱᱟ᱾ ᱱᱚᱰᱮ ᱯᱟᱨᱠ ᱨᱮᱜᱮ ᱱᱟᱦᱟᱜ ᱵᱚᱱ ᱵᱚᱞᱚᱱᱟ ᱛᱮᱦᱮᱧ ᱫᱚ᱾ ᱟᱨ ᱱᱚᱣᱟ ᱥᱩᱨ ᱨᱮᱜᱮ ᱟᱨ ᱢᱤᱫᱴᱤᱡ ᱵᱮᱥ ᱡᱟᱭᱜᱟ ᱢᱮᱱᱟᱜᱼᱟ, ᱚᱸᱰᱮ ᱦᱚᱸ ᱱᱟᱦᱟᱜ ᱵᱚᱱ ᱪᱟᱞᱟᱜᱼᱟ᱾ ᱛᱚ ᱱᱚᱰᱮ ᱢᱟᱲᱟᱝ ᱵᱚᱱ ᱵᱚᱞᱚ ᱞᱮᱱ ᱜᱮ᱾ ᱟᱨ ᱱᱤᱛᱚᱜ ᱱᱚᱜᱼᱚᱭ ᱛᱟᱵᱚᱱ ᱱᱚᱣᱟ ᱮᱱᱴᱨᱮᱱᱥ ᱜᱮᱴ ᱠᱟᱱᱟ, ᱱᱩᱭ ᱵᱚᱭᱦᱟ ᱛᱤᱧᱮ ᱵᱚᱞᱚᱱ ᱠᱟᱱᱟᱭ᱾ ᱛᱚ ᱚᱱᱠᱟ ᱱᱟᱦᱟᱜ ᱵᱚᱞᱚ ᱦᱩᱭᱩᱜ ᱠᱟᱱᱟ ᱛᱟᱵᱚᱱ᱾ ᱟᱹᱰᱤ ᱵᱮᱥ ᱡᱟᱭᱜᱟ ᱠᱟᱱᱟ᱾ ᱛᱚ ᱫᱮᱞᱟ ᱵᱷᱤᱛᱤᱨ ᱥᱮᱫ ᱵᱚᱱ ᱵᱚᱞᱚ ᱞᱮᱱ ᱜᱮ, ᱤᱱᱟᱹ ᱯᱚᱨᱮᱧ ᱫᱮᱠᱷᱟᱣ ᱟᱯᱮᱭᱟ ᱛᱟᱵᱚᱱ ᱱᱟᱦᱟᱜ᱾ ᱡᱚᱛᱚ ᱦᱚᱲ ᱫᱚ ᱱᱟᱦᱟᱜ ᱵᱟᱝ ᱵᱚᱱ ᱵᱟᱲᱟᱭᱟ ᱯᱟᱞᱮᱫ ᱤᱧ ᱱᱤᱛᱚᱜ ᱚᱠᱟᱨᱮ ᱢᱮᱱᱟᱜ ᱟᱠᱟᱫᱤᱧᱟ᱾ ᱤᱧ ᱱᱤᱛᱚᱜ ᱱᱚᱝᱠᱟᱱ ᱡᱟᱭᱜᱟ ᱨᱮ ᱢᱮᱱᱟᱜ ᱟᱠᱟᱫᱤᱧᱟ, ᱡᱟᱦᱟᱸ ᱵᱷᱟᱨᱚᱛ ᱨᱮᱱᱟᱜ ᱚᱱᱟ ᱯᱚᱥᱪᱤᱢ ᱯᱟᱥᱴᱟ ᱥᱮᱫ ᱨᱮ ᱢᱮᱱᱟᱜᱼᱟ ᱫᱚᱢᱚᱱ᱾ ᱚᱱᱟ ᱫᱚᱢᱚᱱ ᱨᱮᱜᱮ ᱱᱟᱦᱟᱜ ᱤᱧ ᱫᱚ ᱱᱤᱛᱚᱜ ᱢᱮᱱᱟᱜ ᱟᱠᱟᱫᱤᱧᱟ᱾ ᱱᱚᱣᱟ ᱫᱚ ᱜᱩᱡᱽᱨᱟᱴ ᱨᱟᱡᱽᱡᱚ ᱵᱷᱤᱲᱟᱹᱣ ᱨᱮ ᱢᱮᱱᱟᱜᱼᱟ᱾ ᱟᱨ ᱱᱚᱣᱟ ᱫᱚ ᱱᱟᱦᱟᱜ ᱨᱟᱡᱽ ᱨᱮᱫᱚ ᱵᱟᱝ ᱢᱮᱥᱟ ᱟᱠᱟᱱᱟ, ᱱᱚᱣᱟ ᱫᱚ ᱢᱤᱫᱴᱤᱡ ᱟᱞᱟᱜᱽ ᱛᱮ ᱠᱮᱱᱫᱨᱚ ᱥᱟᱥᱤᱛ ᱯᱨᱚᱫᱮᱥ ᱠᱚ ᱵᱮᱱᱟᱣ ᱟᱠᱟᱫᱼᱟ ᱠᱚ᱾ ᱛᱚ ᱚᱱᱟ ᱡᱟᱭᱜᱟ ᱨᱮ ᱢᱮᱱᱟᱜ ᱟᱠᱟᱫᱤᱧᱟ᱾ ᱛᱚ ᱫᱚᱢᱚᱱ ᱨᱮᱱᱟᱜ ᱢᱤᱫᱴᱤᱡ ᱱᱚᱣᱟ ᱟᱹᱰᱤ ᱪᱮᱦᱨᱟ ᱡᱟᱭᱜᱟ ᱠᱟᱱᱟ, ᱱᱚᱣᱟ ᱫᱮᱣᱠᱟ᱾ ᱫᱮᱣᱠᱟ ᱵᱤᱪ ᱜᱮ ᱱᱟᱦᱟᱜ ᱛᱮᱦᱮᱧ ᱫᱚ ᱱᱟᱦᱟᱜ ᱵᱚᱱ ᱦᱮᱡ ᱟᱠᱟᱱᱟ᱾ ᱛᱚ ᱫᱮᱣᱠᱟ ᱵᱤᱪ ᱨᱮᱱᱟᱜ ᱥᱩᱨ ᱨᱮᱜᱮ ᱱᱚᱣᱟ ᱜᱟᱨᱰᱮᱱ ᱠᱟᱱᱟ, ᱱᱚᱣᱟ ᱫᱚ ᱯᱟᱨᱠ ᱠᱟᱱᱟ᱾ ᱛᱚ ᱚᱸᱰᱮ ᱜᱮ ᱱᱟᱦᱟᱜ ᱵᱚᱱ ᱥᱮᱴᱮᱨ ᱟᱠᱟᱱᱟ᱾ ᱱᱚᱜᱼᱚ ᱱᱚᱝᱠᱟ ᱱᱟᱦᱟᱜ ᱧᱮᱞ ᱫᱟᱲᱮᱭᱟᱜ ᱠᱟᱱ ᱜᱮᱭᱟ ᱵᱚᱱ, ᱵᱷᱤᱛᱤᱨ ᱛᱮᱞᱤᱧ ᱵᱚᱞᱚ ᱜᱚᱫ ᱟᱠᱟᱱᱟ᱾ ᱟᱨ ᱱᱚᱰᱮ ᱧᱮᱞ ᱯᱮ, ᱜᱤᱫᱽᱨᱟᱹ ᱠᱚᱠᱚ ᱠᱷᱮᱞ ᱡᱚᱝ ᱠᱟᱱᱟ᱾ ᱟᱨ ᱱᱩᱭ ᱱᱚᱛᱮ ᱠᱚᱭᱚᱜ ᱵᱟᱲᱟᱭᱮᱫ ᱠᱚᱣᱟᱭ ᱜᱤᱫᱽᱨᱟᱹ ᱠᱚ, ᱦᱮᱸ ᱥᱮ᱾ ᱟᱨ ᱱᱚᱛᱮ ᱱᱟᱦᱟᱜ ᱜᱤᱫᱽᱨᱟᱹ ᱠᱚᱠᱚ ᱠᱷᱮᱞ ᱡᱚᱝ ᱠᱟᱱᱟ, ᱥᱮᱬᱟ ᱠᱚ ᱦᱚᱲ ᱠᱚᱦᱚᱸ ᱢᱮᱱᱟᱜ ᱠᱚᱣᱟ, ᱤᱱᱡᱚᱭᱮᱫᱼᱟ ᱠᱚ᱾ ᱟᱨ ᱱᱚᱜᱼᱚ ᱱᱚᱝᱠᱟ ᱵᱚᱱ ᱧᱮᱞᱟ, ᱨᱳᱰ ᱫᱷᱟᱨᱮ ᱨᱮᱜᱮ ᱢᱮᱱᱟᱜᱼᱟ, ᱢᱮᱱ ᱨᱳᱰ ᱫᱷᱟᱨᱮ ᱨᱮᱜᱮ᱾ ᱟᱹᱰᱤ ᱪᱮᱦᱨᱟ ᱡᱟᱭᱜᱟ ᱠᱟᱱᱟ᱾ ᱱᱚᱰᱮ ᱪᱷᱩᱴᱤ ᱫᱤᱱ ᱠᱚᱫᱚ ᱱᱚᱝᱠᱟ ᱦᱮᱡ ᱵᱟᱲᱟᱜ ᱜᱮᱭᱟᱞᱮ᱾ ᱟᱨ ᱟᱹᱰᱤ ᱪᱮᱦᱨᱟ ᱵᱩᱡᱷᱟᱹᱜᱼᱟ ᱱᱚᱰᱮ ᱦᱮᱡ ᱠᱟᱛᱮᱫ, ᱤᱱᱡᱚᱭ ᱵᱟᱲᱟᱭᱟᱞᱮ ᱱᱚᱰᱮᱱᱟᱜ ᱡᱟᱭᱜᱟ ᱨᱮᱱᱟᱜ᱾ ᱟᱹᱰᱤ ᱪᱮᱦᱨᱟ, ᱢᱟᱱᱮ, ᱵᱷᱤᱲᱵᱷᱟᱲ ᱮᱞᱟᱠᱟ ᱠᱷᱚᱱ ᱥᱟᱦᱟ ᱨᱮ ᱢᱮᱱᱟᱜᱼᱟ᱾ ᱟᱨ ᱱᱚᱣᱟ ᱥᱩᱨ ᱨᱮᱜᱮ ᱵᱟᱜᱟᱞ ᱨᱮᱜᱮ ᱢᱮᱱᱟᱜᱼᱟ, ᱫᱚᱨᱭᱟ ᱢᱮᱱᱟᱜᱼᱟ᱾ ᱛᱚ ᱚᱱᱟ ᱫᱚᱨᱭᱟ ᱦᱚᱸᱵᱚᱱ ᱧᱮᱞᱟ᱾ ᱟᱨ ᱱᱤᱛᱚᱜ ᱫᱚ ᱯᱟᱨᱠ ᱨᱮᱱᱟᱜ ᱫᱩᱥᱨᱟᱹ ᱥᱟᱭᱤᱰ ᱥᱮᱫ ᱞᱤᱧ ᱦᱮᱡ ᱟᱠᱟᱱᱟ᱾ ᱱᱚᱛᱮ ᱯᱮ ᱧᱮᱞ ᱫᱟᱲᱮᱭᱟᱞᱤᱧ ᱠᱟᱱ ᱜᱮᱭᱟ, ᱱᱚᱜᱼᱚᱭ ᱯᱷᱳᱴᱳ ᱵᱟᱲᱟᱜ ᱠᱟᱱᱟ ᱛᱟᱹᱞᱤᱧ᱾ ᱱᱚᱝᱠᱟ ᱱᱚᱛᱮ ᱫᱚ ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱜᱟᱱ ᱫᱟᱨᱮ ᱠᱚ ᱱᱚᱛᱮ ᱫᱚ ᱢᱮᱱᱟᱜᱼᱟ, ᱜᱷᱟᱱᱟ ᱫᱷᱟᱨᱟ ᱫᱟᱨᱮ ᱢᱮᱱᱟᱜᱼᱟ, ᱢᱟᱱᱮ ᱥᱩᱨ ᱥᱩᱨ ᱫᱟᱨᱮ ᱠᱚᱠᱚ ᱨᱚᱦᱚᱭ ᱟᱠᱟᱫᱼᱟ, ᱟᱹᱰᱤ ᱪᱮᱦᱨᱟ ᱵᱩᱡᱷᱟᱹᱜ ᱠᱟᱱᱟ᱾ ᱱᱚᱝᱠᱟ ᱱᱚᱝᱠᱟᱛᱮ ᱨᱳᱰ ᱢᱮᱱᱟᱜᱼᱟ, ᱱᱚᱝᱠᱟ ᱛᱮᱠᱚ ᱫᱟᱬᱟ ᱵᱟᱲᱟᱭᱟ, ᱛᱟᱲᱟᱢ ᱵᱟᱲᱟᱭᱟᱠᱚ ᱱᱚᱝᱠᱟ, ᱟᱹᱰᱤ ᱪᱮᱦᱨᱟ᱾ ᱟᱨ ᱱᱚᱣᱟ ᱥᱩᱨ ᱨᱮᱜᱮ ᱵᱟᱜᱟᱞ ᱨᱮᱜᱮ ᱫᱚᱨᱭᱟ ᱢᱮᱱᱟᱜᱼᱟ᱾ ᱟᱨ ᱱᱤᱛᱚᱜ ᱪᱟᱸᱫᱚ ᱦᱟᱹᱥᱩᱨᱚᱜ ᱞᱟᱹᱜᱤᱫ ᱱᱟᱦᱟᱜ ᱮ ᱧᱮᱞ ᱫᱟᱲᱮᱭᱟᱵᱚᱱ ᱱᱟᱦᱟᱜ᱾ ᱟᱨ ᱫᱚᱨᱭᱟ ᱨᱮ ᱪᱮᱫ ᱞᱮᱠᱟᱭ ᱦᱟᱹᱥᱩᱨᱚᱜᱼᱟ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ ᱛᱟᱵᱚᱱ᱾ ᱱᱚᱜᱼᱚ ᱱᱚᱝᱠᱟ ᱱᱟᱦᱟᱜ ᱱᱤᱛᱚᱜ ᱫᱚ ᱫᱮᱣᱠᱟ ᱵᱤᱪ ᱛᱮᱵᱚᱱ ᱥᱮᱴᱮᱨ ᱜᱚᱫ ᱟᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱝᱠᱟ ᱢᱮᱱ ᱨᱳᱰ ᱠᱟᱱᱟ ᱱᱚᱣᱟ ᱫᱚ᱾ ᱟᱨ ᱱᱚᱰᱮ ᱠᱷᱚᱱ ᱪᱟᱸᱫᱚ ᱧᱮᱞᱮ ᱠᱟᱱᱟ ᱵᱚᱱ ᱪᱮᱫ ᱞᱮᱠᱟ ᱧᱮᱞᱚᱜ ᱠᱟᱱᱟᱭ᱾ ᱟᱨ ᱱᱚᱣᱟ ᱯᱟᱥᱴᱟ ᱨᱮᱜᱮ ᱱᱟᱦᱟᱜ ᱫᱚᱨᱭᱟ ᱢᱮᱱᱟᱜᱼᱟ᱾ ᱟᱨ ᱧᱮᱞᱟᱵᱚᱱ ᱱᱟᱦᱟᱜ ᱫᱚᱨᱭᱟ ᱯᱟᱥᱴᱟ ᱵᱚᱱ ᱪᱟᱞᱟᱜᱼᱟ, ᱧᱮᱞᱟᱵᱚᱱ᱾ ᱱᱤᱛᱚᱜ ᱫᱚ ᱫᱮᱣᱠᱟ ᱵᱤᱪ ᱛᱮ ᱥᱮᱴᱮᱨ ᱦᱩᱭ ᱠᱟᱱᱟ᱾ ᱱᱚᱛᱮ ᱵᱚᱱ ᱧᱮᱞ ᱫᱟᱲᱮᱭᱟᱜ ᱠᱟᱱᱟ ᱫᱚᱨᱭᱟ ᱢᱮᱱᱟᱜᱼᱟ ᱱᱚᱛᱮ ᱨᱮ᱾ ᱟᱨ ᱱᱚᱣᱟ ᱵᱟᱜᱟᱞ ᱨᱮᱜᱮ ᱤᱭᱟᱹ ᱠᱚ ᱢᱮᱱᱟᱜᱼᱟ, ᱨᱮᱥᱴᱩᱨᱮᱱᱴ ᱠᱚ ᱢᱮᱱᱟᱜᱼᱟ, ᱵᱟᱨ ᱠᱚ ᱢᱮᱱᱟᱜᱼᱟ, ᱱᱚᱰᱮ ᱦᱳᱴᱮᱞ ᱠᱚ ᱢᱮᱱᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚᱱ ᱱᱚᱛᱮ ᱫᱚᱨᱭᱟ ᱢᱮᱱᱟᱜᱼᱟ ᱯᱩᱨᱟᱹ ᱱᱟᱯᱟᱭ᱾ ᱟᱨ ᱱᱚᱣᱟ ᱠᱚᱨᱮ ᱡᱚᱛᱚ ᱯᱷᱳᱴᱳ ᱠᱚᱠᱚ ᱛᱩᱞᱟᱹᱣ ᱵᱟᱲᱟᱭᱮᱫᱼᱟ ᱠᱚ, ᱩᱴᱷᱟᱹᱣ ᱵᱟᱲᱟᱭᱮᱫᱼᱟ ᱠᱚ, ᱟᱯᱟᱱ ᱟᱹᱯᱤᱱ ᱠᱚ ᱯᱷᱳᱴᱳᱜ ᱠᱟᱱᱟ ᱠᱚ, ᱱᱚᱜᱼᱚ ᱱᱚᱝᱠᱟ ᱱᱟᱦᱟᱜ᱾ ᱟᱨ ᱫᱚᱨᱭᱟ ᱫᱚ ᱟᱹᱰᱤ ᱢᱟᱨᱟᱝ ᱫᱚᱨᱭᱟ ᱠᱟᱱᱟ᱾ ᱟᱨ ᱱᱚᱛᱮ ᱫᱚ ᱫᱟᱜ ᱱᱤᱛᱚᱜ ᱵᱟᱭ ᱦᱮᱡ ᱟᱠᱟᱱᱟ᱾ ᱟᱨ ᱚᱠᱟ ᱥᱚᱢᱚᱭ ᱪᱚ ᱫᱟᱜ ᱦᱤᱡᱩᱜᱼᱟ ᱱᱚᱛᱮ, ᱟᱨ ᱱᱤᱛᱚᱜ ᱫᱚ ᱱᱟᱦᱟᱜ ᱫᱟᱜ ᱱᱚᱛᱮ ᱤᱭᱟᱹ ᱥᱩᱨ ᱛᱮ ᱵᱟᱝ ᱦᱮᱡ ᱟᱠᱟᱱᱟ᱾ ᱛᱚ ᱯᱷᱟᱨᱟᱠ ᱫᱷᱟᱨᱟ ᱨᱮᱜᱮ ᱫᱟᱜ ᱫᱚ ᱢᱮᱱᱟᱜᱼᱟ, ᱚᱱᱠᱟ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱦᱟᱱᱛᱮ ᱨᱮ ᱧᱮᱞᱚᱜ ᱠᱟᱱᱟ ᱰᱷᱚᱸᱜᱟ ᱠᱚ, ᱛᱚ ᱟᱹᱰᱤ ᱡᱤᱞᱤᱧ ᱫᱷᱟᱨᱟ ᱨᱮᱜᱮ ᱢᱮᱱᱟᱜᱼᱟ ᱰᱷᱚᱸᱜᱟ ᱠᱚ ᱦᱟᱱᱛᱮ ᱨᱮ᱾ ᱛᱚ ᱚᱱᱛᱮ ᱫᱚ ᱱᱟᱦᱟᱜ ᱵᱟᱵᱚᱱ ᱪᱟᱞᱟᱜ ᱠᱟᱱᱟ ᱛᱮᱦᱮᱧ ᱫᱚ, ᱟᱨ ᱢᱤᱫ ᱫᱤᱱ ᱵᱚᱱ ᱪᱟᱞᱟᱜᱼᱟ᱾ ᱛᱮᱦᱮᱧ ᱠᱟᱹᱡ ᱥᱚᱢᱚᱭ ᱠᱚ ᱠᱚᱢ ᱫᱷᱟᱨᱟ ᱜᱮᱭᱟ, ᱛᱚ ᱛᱮᱦᱮᱧ ᱫᱚ ᱱᱟᱦᱟᱜ ᱵᱟᱵᱚᱱ ᱪᱟᱞᱟᱜ ᱠᱟᱱᱟ᱾ ᱛᱮᱦᱮᱧ ᱫᱚ ᱱᱚᱣᱟ ᱥᱩᱨ ᱨᱮᱜᱮ ᱵᱚᱱ ᱧᱮᱞ ᱵᱟᱲᱟᱭᱟᱵᱚᱱ ᱱᱟᱦᱟᱜ᱾ ᱱᱚᱣᱟ ᱫᱚ ᱫᱮᱣᱠᱟ ᱵᱤᱪ ᱠᱟᱱᱟ, ᱫᱮᱣᱠᱟ ᱵᱤᱪ ᱠᱚ ᱢᱮᱛᱟᱜᱟᱜᱼᱟ᱾ ᱛᱚ ᱫᱚᱨᱭᱟ ᱫᱟᱬᱟᱱ ᱱᱟᱦᱟᱜ ᱠᱚ ᱦᱤᱡᱩᱜᱼᱟ ᱥᱮ, ᱮᱱᱠᱷᱟᱱ ᱚᱱᱟ ᱞᱟᱹᱜᱤᱫ ᱛᱮ ᱱᱚᱰᱮ ᱫᱚ ᱱᱟᱦᱟᱜ ᱫᱩᱲᱩᱵ ᱵᱟᱲᱟᱜ ᱟᱠᱚ, ᱠᱟᱹᱡ ᱠᱚ ᱡᱤᱨᱟᱹᱣ ᱵᱟᱲᱟ ᱧᱚᱜᱚᱜᱼᱟ᱾ ᱱᱚᱜᱼᱚ ᱱᱚᱣᱟ ᱠᱚᱨᱮ ᱫᱚ ᱟᱹᱰᱤ ᱪᱮᱦᱨᱟ ᱜᱷᱟᱥ ᱠᱚ ᱢᱮᱱᱟᱜᱼᱟ, ᱜᱷᱟᱥ ᱠᱚᱠᱚ ᱨᱚᱦᱚᱭ ᱟᱠᱟᱫᱼᱟ ᱠᱚ ᱱᱚᱜᱼᱚ ᱱᱚᱝᱠᱟ᱾ ᱟᱹᱰᱤ ᱱᱟᱯᱟᱭ ᱵᱩᱡᱷᱟᱹᱜ ᱠᱟᱱᱟ ᱱᱚᱣᱟ ᱠᱚᱨᱮ ᱫᱩᱲᱩᱵ ᱵᱟᱲᱟ, ᱟᱹᱰᱤ ᱪᱮᱦᱨᱟ ᱵᱩᱡᱷᱟᱹᱜᱼᱟ᱾ ᱟᱨ ᱱᱚᱣᱟ ᱦᱟᱣᱟᱭ ᱡᱟᱦᱟᱡᱽ ᱢᱤᱫᱴᱤᱡ ᱠᱚ ᱵᱮᱱᱟᱣ ᱟᱠᱟᱫᱼᱟ᱾ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱦᱟᱣᱟᱭ ᱡᱟᱦᱟᱡᱽ ᱫᱚ ᱫᱮᱡᱚᱜ ᱞᱟᱹᱜᱤᱫ ᱫᱚ ᱵᱟᱝ ᱠᱟᱱᱟ, ᱱᱚᱣᱟ ᱫᱚ ᱧᱮᱞ ᱡᱚᱝ ᱞᱮᱠᱟ ᱜᱮ ᱠᱚ ᱵᱮᱱᱟᱣ ᱟᱠᱟᱫᱼᱟ, ᱥᱳ ᱞᱟᱹᱜᱤᱫ ᱜᱮ᱾ ᱟᱨ ᱱᱚᱣᱟ ᱥᱩᱨ ᱨᱮᱜᱮ ᱱᱚᱛᱮ ᱨᱮ ᱨᱮᱥᱴᱩᱨᱮᱱᱴ ᱠᱚ ᱢᱮᱱᱟᱜᱼᱟ, ᱱᱚᱛᱮ ᱨᱮᱥᱴᱩᱨᱮᱱᱴ ᱯᱟᱥᱴᱟ ᱱᱟᱦᱟᱜ ᱤᱧ ᱧᱮᱞ ᱦᱚᱪᱚ ᱵᱚᱱ ᱠᱟᱱᱟ᱾ ᱨᱮᱥᱴᱩᱨᱮᱱᱴ ᱠᱚ ᱢᱮᱱᱟᱜᱼᱟ ᱱᱚᱛᱮ, ᱱᱚᱛᱮ ᱫᱚ ᱨᱮᱥᱴᱩᱨᱮᱱᱴ ᱢᱮᱱᱟᱜᱼᱟ ᱱᱚᱛᱮ ᱫᱚ᱾ ᱟᱨ ᱱᱚᱣᱟ ᱯᱟᱥᱴᱟ ᱦᱚᱸ ᱟᱹᱰᱤ ᱪᱮᱦᱨᱟ ᱫᱩᱲᱩᱵ ᱵᱟᱲᱟᱜ ᱠᱟᱱᱟ ᱠᱚ ᱱᱚᱣᱟ ᱠᱚᱨᱮ ᱦᱚᱲ ᱠᱚ, ᱧᱮᱞ ᱫᱟᱲᱮᱭᱟᱠᱚ ᱠᱟᱱ ᱜᱮᱭᱟ ᱵᱚᱱ᱾ ᱟᱨ ᱫᱚᱨᱭᱟ ᱯᱟᱥᱴᱟ ᱥᱮᱫ ᱵᱚᱱ ᱧᱮᱞ ᱠᱮᱫ ᱜᱮᱭᱟ, ᱱᱤᱛᱚᱜ ᱪᱟᱸᱫᱚ ᱦᱟᱹᱥᱩᱨ ᱮᱱᱟᱭ᱾ ᱛᱚ ᱱᱤᱛᱚᱜ ᱚᱱᱟ ᱨᱮᱥᱴᱩᱨᱮᱱᱴ ᱯᱟᱥᱴᱟ ᱥᱮᱫ ᱵᱚᱱ ᱪᱟᱞᱟᱜᱼᱟ, ᱪᱮᱫ ᱞᱮᱠᱟᱱ ᱚᱱᱛᱮ ᱨᱮᱥᱴᱩᱨᱮᱱᱴ ᱠᱚ, ᱦᱳᱴᱮᱞ ᱠᱚ ᱢᱮᱱᱟᱜᱼᱟ ᱚᱱᱟ ᱠᱚᱨᱮ, ᱟᱨ ᱚᱱᱟ ᱠᱚ ᱧᱮᱞ ᱟᱵᱚᱱ ᱦᱟᱸᱜ ᱚᱱᱛᱮ ᱦᱚᱸ᱾ ᱦᱳᱴᱮᱞ ᱯᱟᱥᱴᱟ ᱵᱚᱱ ᱦᱮᱡ ᱟᱠᱟᱱᱟ, ᱧᱮᱞ ᱫᱟᱲᱮᱭᱟᱜ ᱠᱟᱱ ᱵᱚᱱ ᱱᱚᱰᱮ ᱦᱳᱴᱮᱞ ᱯᱨᱤᱱᱥᱮᱥ ᱯᱟᱨᱠ ᱚᱞ ᱟᱠᱟᱱᱟ, ᱱᱚᱣᱟ ᱫᱚ ᱦᱳᱴᱮᱞ ᱯᱟᱥᱴᱟ ᱵᱚᱱ ᱦᱮᱡ ᱟᱠᱟᱱᱟ᱾ ᱟᱨ ᱱᱚᱜᱼᱚᱭ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱰᱮ ᱞᱟᱭᱤᱴ ᱠᱚ ᱞᱟᱜᱟᱣ ᱟᱠᱟᱱᱟ, ᱟᱹᱰᱤ ᱪᱮᱦᱨᱟ ᱞᱟᱭᱤᱴ ᱧᱮᱞᱚᱜ ᱠᱟᱱᱟ᱾ ᱱᱚᱰᱮ ᱰᱷᱚᱸᱜᱟ ᱢᱤᱫᱴᱤᱡ ᱠᱚ ᱵᱮᱱᱟᱣ ᱟᱠᱟᱫ ᱠᱚ, ᱚᱱᱟ ᱰᱷᱚᱸᱜᱟ ᱨᱮᱜᱮ ᱞᱟᱭᱤᱴ ᱠᱚ ᱞᱟᱜᱟᱣ ᱟᱠᱟᱫ, ᱟᱹᱰᱤ ᱢᱚᱡᱽ ᱧᱮᱞᱚᱜ ᱠᱟᱱᱟ᱾ ᱱᱚᱰᱮ ᱯᱷᱳᱴᱳ ᱵᱟᱲᱟᱜ ᱠᱟᱱᱟ ᱠᱚ᱾ ᱟᱨ ᱱᱚᱜᱼᱚ ᱱᱚᱣᱟ ᱯᱟᱥᱴᱟ ᱵᱚᱱ ᱧᱮᱞᱟ, ᱱᱚᱛᱮ ᱪᱟᱠᱟ ᱢᱤᱫᱴᱤᱡ ᱵᱮᱱᱟᱣ ᱟᱠᱟᱱᱟ ᱞᱟᱭᱤᱴ ᱛᱮᱜᱮ, ᱟᱹᱰᱤ ᱢᱚᱡᱽ ᱪᱮᱦᱨᱟ ᱵᱩᱡᱷᱟᱹᱜ ᱠᱟᱱᱟ᱾ ᱟᱨ ᱱᱚᱰᱮ ᱫᱟᱨᱮ ᱠᱚ, ᱟᱹᱰᱤ ᱪᱮᱦᱨᱟ ᱫᱟᱨᱮ ᱠᱚᱠᱚ ᱨᱚᱦᱚᱭ ᱟᱠᱟᱫ ᱠᱚ, ᱟᱹᱰᱤ ᱢᱚᱡᱽ ᱵᱩᱡᱷᱟᱹᱜ ᱠᱟᱱᱟ᱾ ᱱᱚᱰᱮ ᱫᱚ ᱫᱚᱨᱭᱟ ᱫᱟᱬᱟᱱ ᱠᱚ ᱦᱤᱡᱩᱜᱼᱟ ᱛᱚ, ᱮᱱᱠᱷᱟᱱ ᱚᱱᱟᱛᱮ ᱱᱚᱰᱮ ᱠᱟᱹᱡ ᱠᱚ ᱫᱩᱲᱩᱵ ᱵᱟᱲᱟᱜᱼᱟ, ᱡᱤᱨᱟᱹᱣ ᱵᱟᱲᱟᱜᱼᱟ, ᱚᱱᱟ ᱞᱟᱹᱜᱤᱫ ᱛᱮ ᱱᱚᱣᱟ ᱯᱟᱨᱠ ᱠᱚ ᱵᱮᱱᱟᱣ ᱟᱠᱟᱫᱼᱟ, ᱟᱹᱰᱤ ᱱᱟᱯᱟᱭ᱾ ᱱᱚᱣᱟ ᱫᱚᱨᱭᱟ ᱵᱷᱤᱲᱟᱹᱣ ᱨᱮᱜᱮ᱾ ᱱᱚᱣᱟ ᱫᱚ ᱱᱟᱦᱟᱜ ᱰᱮᱣᱠᱟ ᱵᱤᱪ ᱨᱮᱱᱟᱜ ᱯᱟᱨᱠ ᱠᱟᱱᱟ, ᱟᱹᱰᱤ ᱱᱟᱯᱟᱭ ᱡᱟᱭᱜᱟ ᱠᱟᱱᱟ᱾ ᱟᱨ ᱟᱯᱮ ᱦᱚᱸ ᱡᱩᱫᱤ ᱡᱟᱦᱟᱸᱭ ᱠᱚ ᱥᱚᱢᱚᱭ ᱯᱮ ᱧᱟᱢᱟ, ᱱᱚᱰᱮ ᱦᱤᱡᱩᱜ ᱥᱟᱱᱟ ᱯᱮᱭᱟ, ᱮᱱᱠᱷᱟᱱ ᱫᱚ ᱦᱤᱡᱩᱜ ᱯᱮ ᱛᱟᱵᱚᱱ, ᱧᱮᱞ ᱟᱯᱮ᱾ ᱱᱚᱣᱟ ᱡᱟᱭᱜᱟ ᱨᱮ ᱡᱟᱦᱟᱸᱭ ᱦᱮᱡ ᱞᱮᱱᱠᱷᱟᱱ ᱢᱟᱱᱮ ᱱᱚᱝᱠᱟ ᱵᱩᱡᱷᱟᱹᱜᱼᱟ ᱡᱮ ᱡᱟᱦᱟᱸ ᱫᱩᱠ ᱟᱠᱟᱱ ᱢᱚᱱᱮ ᱥᱮ ᱠᱟᱹᱦᱤᱥ ᱟᱠᱟᱱ ᱢᱚᱱᱮ ᱠᱚ ᱠᱟᱹᱡ ᱦᱟᱞᱠᱟ ᱧᱚᱜᱚᱜᱼᱟ᱾ ᱱᱚᱜᱼᱚ ᱱᱚᱝᱠᱟ ᱱᱟᱦᱟᱜ ᱧᱮᱞᱮᱫ ᱜᱮᱭᱟ ᱵᱚᱱ, ᱱᱤᱛᱚᱜ ᱫᱚ ᱧᱩᱛ ᱜᱚᱜ ᱠᱟᱱᱟ, ᱟᱹᱭᱩᱵᱚᱜ ᱠᱟᱱᱟ ᱱᱟᱦᱟᱜ᱾ ᱟᱨ ᱱᱚᱛᱮ ᱫᱚᱨᱭᱟ ᱯᱟᱥᱴᱟ ᱵᱚᱱ ᱧᱮᱞᱮᱫᱼᱟ, ᱱᱚᱜᱼᱚ ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ ᱦᱚᱲ ᱠᱚᱦᱚᱸ ᱟᱹᱰᱤ ᱪᱮᱦᱨᱟ᱾ ᱟᱨ ᱱᱚᱛᱮ ᱨᱮᱥᱴᱩᱨᱮᱱᱴ ᱯᱟᱥᱴᱟ, ᱦᱳᱥᱴᱮᱞ ᱯᱟᱥᱴᱟ ᱦᱚᱸᱵᱚᱱ ᱧᱮᱞᱮᱫᱼᱟ, ᱟᱹᱰᱤ ᱪᱮᱦᱨᱟ᱾ ᱛᱚ ᱱᱤᱛᱚᱜ ᱧᱩᱛ ᱜᱚᱫᱚᱜ ᱠᱟᱱᱟ ᱱᱟᱦᱟᱜ, ᱟᱹᱭᱩᱵᱚᱜ ᱠᱟᱱᱟ᱾ ᱛᱚ ᱱᱤᱛᱚᱜ ᱫᱚ ᱚᱲᱟᱜ ᱥᱮᱫ ᱜᱮ ᱱᱟᱦᱟᱜ ᱵᱚᱱ ᱨᱩᱣᱟᱹᱲ ᱠᱟᱱᱟ ᱱᱟᱦᱟᱜ, ᱦᱮᱸ ᱥᱮ, ᱨᱩᱢ ᱥᱮᱫ ᱜᱮ ᱱᱟᱦᱟᱜ᱾ ᱟᱨ ᱱᱤᱛᱚᱜ ᱨᱩᱢ ᱱᱟᱦᱟᱜ ᱞᱤᱧ ᱨᱩᱣᱟᱹᱲ ᱠᱟᱱᱟ, ᱱᱚᱝᱠᱟ ᱯᱮ ᱧᱮᱞ ᱫᱟᱲᱮᱭᱟᱞᱤᱧ ᱠᱟᱱᱟ᱾ ᱧᱩᱛ ᱜᱚᱫᱚᱜ ᱠᱟᱱᱟ ᱛᱚ, ᱮᱱᱠᱷᱟᱱ ᱱᱤᱛᱚᱜ ᱨᱩᱢ ᱥᱮᱫ ᱱᱟᱦᱟᱜ ᱨᱩᱣᱟᱹᱲ ᱦᱩᱭᱩᱜ ᱞᱟᱹᱜᱤᱫ᱾ ᱛᱚᱵᱮ ᱱᱤᱛᱚᱜ ᱫᱚ ᱱᱚᱜᱼᱚ ᱱᱚᱝᱠᱟ ᱧᱮᱞ ᱠᱮᱫ ᱜᱮᱭᱟ ᱵᱚᱱ ᱰᱮᱣᱠᱟ ᱵᱤᱪ ᱨᱮᱱᱟᱜ ᱡᱟᱭᱜᱟ ᱠᱚ, ᱟᱹᱰᱤ ᱪᱮᱦᱨᱟ ᱵᱩᱡᱷᱟᱹᱣ ᱮᱱᱟ, ᱟᱹᱰᱤ ᱱᱟᱯᱟᱭ ᱵᱩᱡᱷᱟᱹᱣ ᱮᱱᱟ᱾ ᱛᱚ ᱱᱚᱝᱠᱟ ᱜᱮ ᱟᱨᱦᱚᱸ ᱧᱮᱞᱟᱵᱚᱱ ᱱᱮᱠᱥᱴ ᱵᱷᱤᱰᱤᱭᱳ ᱠᱚᱨᱮ, ᱟᱨᱦᱚᱸ ᱵᱮᱥ ᱵᱮᱥ ᱡᱟᱭᱜᱟ ᱱᱟᱦᱟᱜ ᱛᱟᱵᱚᱱ ᱤᱫᱤ ᱯᱮᱭᱟ ᱛᱟᱵᱚᱱ᱾ ᱚᱱᱠᱟ ᱜᱮ ᱱᱟᱦᱟᱜ ᱵᱚᱱ ᱪᱟᱞᱟᱜᱼᱟ ᱵᱚᱱ, ᱧᱮᱞᱟᱵᱚᱱ, ᱟᱨ ᱱᱟᱯᱟᱭ ᱱᱟᱯᱟᱭ ᱵᱷᱤᱰᱤᱭᱳ ᱵᱚᱱ ᱧᱮᱞᱟᱵᱚᱱ᱾ ᱛᱚ ᱱᱚᱝᱠᱟ ᱜᱮ ᱛᱟᱵᱚᱱ ᱡᱚᱲᱟᱣ ᱛᱟᱦᱮᱱ ᱯᱮ ᱵᱷᱤᱰᱤᱭᱳ ᱨᱮ ᱛᱟᱵᱚᱱ, ᱟᱨ ᱪᱮᱱᱮᱞ ᱛᱟᱵᱚᱱ ᱥᱟᱵᱥᱠᱨᱟᱭᱤᱵ ᱧᱚᱜ ᱠᱟᱜ ᱯᱮ᱾ ᱟᱨ ᱛᱮᱦᱮᱧ ᱞᱟᱹᱜᱤᱫ ᱫᱚ ᱱᱤᱝᱠᱟᱹ ᱜᱮ, ᱢᱟ ᱛᱚᱵᱮ ᱟᱹᱞᱤᱧ ᱞᱤᱧ ᱨᱩᱣᱟᱹᱲ ᱠᱟᱱᱟ᱾ ᱛᱮᱦᱮᱧ ᱞᱟᱹᱜᱤᱫ ᱫᱚ ᱱᱤᱝᱠᱟᱹ ᱜᱮ, ᱢᱟ ᱛᱚᱵᱮ ᱡᱚᱛᱚ ᱠᱚ ᱤᱧ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾